ᱯᱚᱫᱚᱱ ᱢᱟᱱᱰᱤ ᱫᱚ ᱯᱚᱱᱚᱛ ᱥᱚᱨᱠᱟᱨ ᱨᱮᱱ ᱠᱟᱹᱢᱤᱭᱟᱹ᱾ ᱨᱟᱭᱴᱟᱨᱥ ᱵᱤᱞᱰᱤᱝ ᱨᱮ ᱛᱟᱭ ᱚᱯᱷᱤᱥ, ᱛᱟᱦᱮᱱᱟᱭ ᱫᱚᱢᱫᱚᱢ ᱥᱩᱨ ᱯᱟᱭᱤᱠᱯᱟᱲᱟ ᱨᱮ᱾ ᱚᱯᱷᱤᱥ ᱠᱷᱚᱱᱟᱜ ᱨᱩᱣᱟᱹᱲ ᱚᱠᱛᱚ ᱯᱟᱛᱟᱞ ᱨᱮᱞ ᱨᱮ ᱫᱮᱡ ᱠᱟᱛᱮ ᱚᱱᱟ ᱦᱤᱞᱳᱜ ᱫᱚ ᱵᱮᱞᱜᱟᱪᱷᱤᱭᱟ ᱨᱮ ᱟᱬᱜᱚ ᱠᱟᱛᱮ ᱴᱟᱞᱩ ᱯᱟᱨᱠ ᱫᱷᱟᱨᱮ ᱨᱮᱭᱟᱜ ᱰᱟᱦᱟᱨ ᱰᱟᱦᱟᱨ ᱛᱮ ᱛᱟᱲᱟᱢ ᱛᱟᱲᱟᱢ ᱛᱮᱭ ᱨᱩᱣᱟᱹᱲ ᱠᱟᱱᱟ ᱵᱟᱥᱟ ᱚᱲᱟᱜ ᱛᱮ᱾ ᱯᱟᱨᱠ ᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱵᱚᱞ, ᱠᱨᱤᱠᱮᱴ ᱮᱢᱟᱱᱟᱜ ᱠᱚ ᱮᱱᱮᱡ ᱠᱟᱱᱟ᱾ ᱯᱟᱨᱠ ᱨᱮᱭᱟᱜ ᱵᱟᱸᱫᱷ ᱫᱷᱟᱨᱮ ᱟᱭᱢᱟ ᱜᱤᱫᱽᱨᱟᱹ ᱠᱚ ᱯᱟᱭᱨᱟᱜ ᱠᱟᱱᱟ᱾ ᱟᱫᱷᱟ ᱵᱚᱭᱮᱥᱤ ᱠᱚᱲᱟ ᱦᱚᱯᱚᱱ ᱠᱩᱲᱤ ᱦᱚᱯᱚᱱ ᱫᱚ ᱚᱠᱚᱭ ᱠᱚᱫᱚ ᱧᱮᱞ ᱮᱫᱟ ᱠᱚ ᱠᱷᱮᱞ ᱟᱨ ᱵᱟᱠᱷᱟᱱ ᱯᱷᱟᱸᱠᱟ ᱴᱷᱟᱶ ᱨᱮ ᱛᱟᱲᱟᱢ ᱵᱷᱟᱸᱡᱟᱜ ᱠᱟᱱᱟ ᱠᱚ ᱦᱚᱲᱢᱚ ᱥᱟᱶᱟᱨ ᱨᱮᱭᱟᱜ ᱠᱟᱛᱷᱟ ᱵᱷᱟᱵᱽᱱᱟ ᱠᱟᱛᱮ᱾ ᱰᱟᱦᱟᱨ ᱫᱷᱟᱨᱮ ᱯᱷᱩᱴᱯᱟᱛ ᱫᱚᱠᱷᱚᱞ ᱠᱟᱛᱮ ᱦᱟᱸᱰᱮ ᱱᱟᱰᱮ ᱟᱭᱢᱟ ᱚᱲᱟᱜ ᱵᱟᱹᱱᱩᱜ ᱢᱟᱹᱱᱢᱤ ᱦᱟᱱᱛᱮ ᱱᱟᱛᱮ ᱠᱷᱚᱱᱟᱜ ᱦᱮᱡ ᱠᱟᱛᱮ ᱯᱞᱟᱥᱴᱤᱠ ᱛᱮ ᱠᱩᱢᱵᱟᱹ ᱵᱮᱱᱟᱣ ᱠᱟᱛᱮ ᱢᱮᱱᱟᱜ ᱟᱠᱟᱫ ᱠᱚᱣᱟ᱾ ᱜᱤᱫᱽᱨᱟᱹ ᱯᱤᱫᱽᱨᱟᱹ ᱟᱛᱮ ᱠᱚᱥᱴᱚ ᱥᱟᱞᱟᱜ ᱢᱮᱱᱟᱜ ᱟᱠᱟᱫ ᱠᱚᱣᱟ᱾ ᱩᱱᱠᱩ ᱨᱮᱱ ᱨᱮᱸᱜᱮᱡ ᱚᱨᱮᱡ ᱜᱤᱫᱽᱨᱟᱹ ᱠᱚᱫᱚ ᱰᱟᱦᱟᱨ ᱠᱚᱨᱮ ᱠᱚ ᱠᱷᱮᱞ ᱵᱟᱲᱟᱭ ᱠᱟᱱᱟ᱾ ᱯᱚᱫᱚᱱ ᱢᱟᱴᱷ ᱥᱮᱫ ᱡᱮᱢᱚᱱ ᱱᱚᱡᱚᱨ ᱪᱟᱞᱟᱜ ᱠᱟᱱ ᱛᱟᱭᱟ, ᱚᱱᱠᱟᱜᱮ ᱱᱚᱡᱚᱨ ᱫᱚ ᱥᱮᱱᱚᱜ ᱠᱟᱱᱟ ᱱᱩᱠᱩ ᱚᱲᱟᱜ ᱵᱟᱹᱱᱩᱜ ᱵᱤᱱ ᱛᱷᱟᱹᱭᱤ ᱢᱟᱹᱱᱢᱤ ᱥᱮᱫ, ᱡᱟᱦᱟᱸᱭ ᱫᱚ ᱟᱛᱳ ᱰᱤᱦᱟᱹ ᱥᱮᱫ ᱠᱷᱚᱱᱟᱜ ᱠᱚ ᱵᱤᱰᱨᱟᱹᱣ ᱦᱮᱡ ᱟᱠᱟᱱᱟ ᱵᱟᱧᱪᱟᱜ ᱞᱟᱹᱜᱤᱫ ᱛᱮ᱾ ᱚᱠᱚᱭ ᱠᱚᱫᱚ ᱠᱚ ᱞᱟᱜᱟ ᱦᱚᱪᱚ ᱟᱠᱟᱱᱟ ᱟᱯᱱᱟᱨᱟᱜ ᱡᱟᱱᱟᱢ ᱫᱤᱥᱚᱢ ᱠᱷᱚᱱᱟᱜ᱾ ᱯᱚᱫᱚᱱᱟᱜ ᱟᱪᱠᱟ ᱜᱮ ᱫᱤᱥᱟᱹ ᱦᱮᱡ ᱮᱱᱟ, ᱟᱹᱰᱤ ᱫᱤᱱ ᱞᱟᱦᱟ ᱟᱭᱢᱟ ᱦᱚᱲ ᱦᱚᱯᱚᱱ, ᱡᱟᱹᱥᱛᱤ ᱠᱟᱭᱛᱮ ᱥᱟᱱᱛᱟᱲ ᱦᱚᱯᱚᱱ ᱟᱹᱜᱩ ᱦᱩᱭ ᱞᱮᱱᱟ ᱯᱟᱛᱟᱞ ᱨᱮᱞ ᱛᱮᱭᱟᱨᱚᱜ ᱞᱟᱹᱜᱤᱫ ᱛᱮ, ᱦᱟᱥᱟ ᱠᱟᱹᱢᱤ ᱞᱟᱹᱜᱤᱫ᱾ ᱩᱱᱠᱩ ᱦᱚᱸ ᱱᱚᱝᱠᱟᱱ ᱦᱟᱸᱰᱮ ᱱᱟᱰᱮ ᱠᱩᱸᱵᱟᱹ ᱚᱲᱟᱜ ᱠᱟᱛᱮ ᱛᱟᱦᱮᱱ ᱦᱩᱭ ᱞᱮᱱ ᱛᱟᱠᱚᱣᱟ᱾ ᱩᱱᱠᱩᱣᱟᱜ ᱚᱵᱚᱥᱛᱟ ᱠᱚᱢ ᱵᱮᱥᱤ ᱱᱚᱝᱠᱟᱱ ᱫᱚᱥᱟ ᱜᱮ ᱛᱟᱦᱮᱸ ᱠᱟᱱᱟ᱾ ᱯᱷᱟᱨᱟᱠ ᱫᱚ ᱱᱤᱭᱟᱹ ᱜᱮ ᱛᱟᱦᱮᱸ ᱠᱟᱱᱟ ᱡᱮ ᱩᱱᱠᱩ ᱫᱚ ᱴᱷᱤᱠᱟᱹ ᱠᱟᱹᱢᱤᱭᱟᱹ ᱨᱮᱦᱚᱸ ᱠᱟᱹᱢᱤ ᱠᱟᱛᱮ ᱟᱹᱥᱩᱞᱚᱜ ᱨᱮᱭᱟᱜ ᱠᱟᱹᱡ ᱰᱟᱦᱟᱨ ᱫᱚ ᱛᱟᱦᱮᱸ ᱠᱟᱱᱟ᱾ ᱡᱷᱚᱛᱚ ᱠᱷᱚᱱᱟᱜ ᱫᱩᱠ ᱨᱮᱭᱟᱜ ᱜᱷᱚᱴᱚᱱᱟ ᱜᱷᱚᱴᱟᱣ ᱞᱮᱱᱟ ᱡᱟᱹᱱᱤᱡ ᱚᱠᱛᱚ ᱫᱚ 1984 ᱥᱟᱞ, ᱡᱮᱠᱷᱚᱱ ᱯᱟᱛᱟᱞ ᱨᱮᱞ ᱛᱮᱭᱟᱨ ᱞᱟᱹᱜᱤᱫ ᱛᱮ ᱦᱟᱥᱟ ᱢᱟᱜ ᱠᱟᱛᱮ ᱨᱟᱠᱟᱵ ᱨᱮᱭᱟᱜ ᱠᱟᱹᱢᱤ ᱢᱩᱪᱟᱹᱫ ᱦᱤᱡᱩᱜ ᱠᱟᱱ ᱛᱟᱦᱮᱸ ᱠᱟᱱᱟ᱾ ᱩᱱ ᱚᱠᱛᱚ ᱩᱱᱠᱩ ᱞᱚᱜᱚᱱ ᱞᱟᱜᱟ ᱦᱩᱭ ᱞᱮᱱᱟ᱾ ᱠᱳᱞᱠᱟᱛᱟ ᱨᱮ ᱟᱞᱚ ᱠᱚ ᱜᱤᱨᱟᱹᱵᱟᱹᱥᱤ ᱫᱟᱲᱮᱭᱟᱜ ᱢᱟ, ᱚᱱᱟᱛᱮ ᱠᱤᱪᱷᱩ ᱫᱚ ᱯᱩᱞᱤᱥ ᱟᱛᱮ ᱫᱟᱞ ᱠᱟᱛᱮ ᱞᱟᱜᱟ ᱦᱩᱭ ᱞᱮᱱᱟ᱾ ᱯᱚᱫᱚᱱ ᱩᱱᱫᱚ ᱮᱱᱮᱜᱮ ᱠᱳᱞᱠᱟᱛᱟᱭ ᱦᱮᱡ ᱟᱠᱟᱱᱟ ᱥᱚᱨᱠᱟᱨᱤ ᱠᱟᱹᱢᱤᱭᱟᱹ ᱞᱮᱠᱟ᱾ ᱯᱚᱫᱚᱱᱟᱜ ᱚᱱᱟ ᱜᱷᱚᱴᱚᱱᱟ ᱠᱚᱫᱚ ᱱᱤᱛ ᱦᱚᱸ ᱫᱤᱥᱟᱹ ᱢᱮᱱᱟᱜ ᱟᱠᱟᱫ ᱛᱟᱭᱟ᱾ ᱡᱟᱦᱟᱸᱭ ᱠᱚ ᱥᱚᱥᱱᱚᱜ ᱥᱤᱲᱤ ᱠᱚ ᱛᱮᱭᱟᱨ ᱠᱮᱫᱟ, ᱩᱫᱽᱜᱟᱹᱨ ᱫᱟᱜ ᱡᱚᱨᱚ ᱠᱟᱛᱮ ᱠᱟᱹᱢᱤ ᱢᱩᱪᱟᱹᱫ ᱮᱱ ᱠᱷᱟᱱ ᱩᱱᱠᱩ ᱜᱮ ᱞᱟᱜᱟ ᱦᱩᱭᱮᱱᱟ᱾ ᱫᱟᱞ ᱠᱟᱛᱮ ᱠᱳᱞᱠᱟᱛᱟ ᱨᱮ ᱡᱟᱛᱮ ᱟᱞᱚ ᱠᱚ ᱜᱤᱨᱟᱹᱵᱟᱹᱥᱤ ᱫᱟᱲᱮᱭᱟᱜ ᱢᱟ, ᱱᱤᱭᱟᱹ ᱵᱚᱛᱚᱨ ᱛᱮ᱾ ᱩᱱᱠᱩ ᱫᱚ ᱥᱟᱱᱟᱢ ᱜᱮ ᱟᱹᱫᱤᱵᱟᱹᱥᱤ ᱠᱟᱱ ᱛᱮᱠᱚ ᱱᱚᱝᱠᱟ ᱵᱮᱣᱦᱟᱨ ᱦᱩᱭ ᱞᱮᱱᱟ? ᱱᱤᱭᱟᱹ ᱠᱩᱠᱞᱤ ᱫᱚ ᱯᱚᱫᱚᱱᱟᱜ ᱢᱚᱱᱮᱨᱮ ᱛᱟᱠᱮᱨᱚᱜ ᱜᱮᱭᱟ᱾ ᱱᱚᱣᱟ ᱠᱟᱛᱷᱟ ᱠᱚ ᱵᱷᱟᱵᱽᱱᱟ ᱵᱷᱟᱵᱽᱱᱟ ᱛᱮ ᱛᱟᱲᱟᱢᱮᱫ ᱠᱷᱟᱹᱛᱤᱨ ᱯᱚᱫᱚᱱ ᱪᱮᱫ ᱨᱮᱪᱚᱝ ᱟᱪᱠᱟ ᱜᱮᱭ ᱛᱚᱦᱚᱫ ᱮᱱᱟ᱾ ᱵᱷᱤᱸᱫᱟᱹᱲ ᱵᱷᱤᱸᱫᱟᱹᱲ ᱛᱮ ᱥᱟᱢᱲᱟᱣ ᱜᱚᱫ ᱮᱱᱟᱭ᱾ ᱛᱤᱸᱜᱩ ᱥᱚᱡᱷᱮ ᱠᱟᱛᱮ ᱛᱟᱭᱚᱢ ᱥᱮᱫ ᱮ ᱠᱚᱭᱚᱜ ᱠᱮᱫᱟ ᱛᱚᱦᱚᱫ ᱨᱮᱭᱟᱜ ᱚᱡᱮ ᱵᱟᱲᱟᱭ ᱞᱟᱹᱜᱤᱫ ᱛᱮ᱾ ᱢᱮᱱᱠᱷᱟᱱ ᱚᱡᱮ ᱫᱚ ᱵᱟᱝ ᱮ ᱵᱩᱡᱽ ᱫᱟᱲᱮᱭᱟᱫᱟ᱾ ᱟᱨᱦᱚᱸ ᱞᱟᱦᱟᱜ ᱮ ᱮᱦᱚᱵ ᱮᱱᱟ, ᱛᱚᱵᱮ ᱠᱟᱹᱡ ᱞᱟᱡᱟᱣ ᱮ ᱟᱴᱠᱟᱨ ᱠᱮᱫᱟ᱾ ᱵᱷᱟᱵᱽᱱᱟ ᱨᱮᱭᱟᱜ ᱛᱚᱸᱜᱮᱞ ᱥᱩᱛᱟᱹᱢ ᱫᱚ ᱛᱚᱯᱟᱜ ᱮᱱᱟ᱾ ᱵᱟᱨ ᱯᱮ ᱡᱟᱸᱜᱟ ᱞᱟᱦᱟᱜ ᱛᱟᱭᱚᱢ ᱜᱮ ᱟᱪᱠᱟ ᱢᱤᱫ ᱥᱮᱱ ᱮᱱᱟ ᱰᱟᱦᱟᱨ ᱫᱷᱟᱨᱮ ᱫᱟᱨᱮ ᱵᱩᱴᱟᱹ ᱨᱮ ᱫᱩᱲᱩᱵ ᱟᱠᱟᱱᱮ ᱢᱤᱫ ᱠᱩᱲᱤ ᱦᱚᱯᱚᱱ ᱥᱮᱫ᱾ ᱩᱱᱤ ᱠᱩᱲᱤ ᱫᱚ ᱠᱟᱹᱡ ᱮ ᱴᱩᱴᱩᱨᱤ ᱧᱚᱜ ᱟᱠᱟᱱᱟ, ᱛᱚᱵᱮ ᱢᱚᱞᱚᱝ ᱟᱨ ᱢᱮᱫ ᱢᱩᱠᱷᱟᱹᱱ ᱫᱚ ᱚᱴᱟᱜ ᱜᱮᱛᱟᱭᱟ᱾ ᱚᱱᱟ ᱠᱷᱟᱹᱛᱤᱨ ᱜᱮ ᱩᱱᱤᱭᱟᱜ ᱵᱚᱭᱮᱥ ᱟᱨ ᱫᱷᱟᱪᱟ ᱫᱚ ᱟᱭ ᱩᱢᱟᱹᱱ ᱜᱟᱱᱚᱜᱼᱟ᱾ ᱩᱱᱤ ᱥᱮᱫ ᱠᱚᱭᱚᱜ ᱠᱟᱛᱮ ᱯᱚᱫᱚᱱ ᱫᱚᱭ ᱦᱟᱦᱟᱲᱟᱜ ᱮᱱᱟ᱾ ᱦᱚᱲ ᱠᱩᱲᱤ ᱦᱚᱯᱚᱱ ᱠᱟᱱᱟᱭ᱾ ᱵᱟᱹᱭ ᱵᱟᱹᱭ ᱛᱮ ᱞᱟᱦᱟ ᱥᱮᱱᱚᱜ ᱠᱟᱱᱟ᱾ ᱩᱱᱤ ᱠᱩᱲᱤ ᱦᱚᱯᱚᱱ ᱦᱚᱸ ᱡᱟᱹᱱᱤᱡ ᱯᱚᱫᱚᱱ ᱥᱮᱫ ᱮ ᱠᱚᱭᱚᱜ ᱞᱮᱫᱟ᱾ ᱠᱚᱯᱚᱭᱚᱜ ᱮᱱᱟ ᱠᱤᱱ᱾ ᱩᱱᱤ ᱠᱩᱲᱤ ᱦᱚᱯᱚᱱ ᱮᱴᱟᱜ ᱥᱮᱫ ᱠᱚᱭᱚᱜ ᱠᱟᱛᱮ ᱡᱟᱹᱱᱤᱡ ᱯᱚᱫᱚᱱ ᱮᱲᱟᱣ ᱨᱮᱭᱟᱜ ᱮ ᱨᱤᱠᱟᱹ ᱠᱮᱫᱟ᱾ ᱯᱚᱫᱚᱱ ᱫᱚ ᱩᱱᱤ ᱵᱷᱟᱜᱮ ᱴᱷᱤᱠ ᱮ ᱠᱚᱭᱚᱜ ᱠᱮᱫᱮᱭᱟ᱾ ᱡᱟᱹᱱᱤᱡ ᱦᱚᱲ ᱠᱩᱲᱤ ᱜᱮ ᱠᱟᱱᱟᱭ᱾ ᱢᱤᱫᱴᱮᱱ ᱠᱷᱚᱵᱚᱨ ᱠᱟᱜᱚᱡᱽ ᱟᱴᱮᱫ ᱠᱟᱛᱮ ᱩᱱᱤ ᱫᱚ ᱯᱟᱴ ᱜᱟᱸᱰᱞᱳ ᱠᱟᱛᱮᱭ ᱫᱩᱲᱩᱵ ᱟᱠᱟᱱᱟ᱾ ᱢᱤᱫᱴᱮᱱ ᱦᱮᱸᱫᱮ ᱵᱮᱜᱽ ᱦᱚᱵᱚᱨ ᱠᱟᱛᱮ ᱥᱟᱵ ᱟᱠᱟᱫᱟ᱾ ᱯᱚᱫᱚᱱ ᱟᱨᱦᱚᱸ ᱱᱟᱯᱟᱭ ᱥᱟᱺᱦᱤᱡ ᱠᱚᱭᱚᱜ ᱛᱟᱭᱚᱢ ᱩᱱᱤ ᱠᱩᱲᱤ ᱠᱩᱞᱤᱭᱮᱭᱟ, "ᱦᱮᱸ ᱢᱟᱹᱭ, ᱟᱢ ᱫᱚ ᱥᱟᱱᱛᱟᱲ ᱠᱟᱱᱟᱢ?" ᱩᱱᱤ ᱠᱩᱲᱤ ᱦᱚᱯᱚᱱ ᱯᱚᱫᱚᱱ ᱥᱮᱫ ᱠᱚᱭᱚᱜ ᱠᱟᱛᱮᱭ ᱛᱮᱞᱟᱭᱟ, "ᱦᱳᱭ ᱯᱮᱲᱟ ᱫᱟ᱾" ᱯᱚᱫᱚᱱᱟᱜ ᱟᱭ ᱩᱢᱟᱹᱱ ᱥᱟᱹᱨᱤ ᱜᱮᱭᱟ, ᱠᱩᱞᱤᱭᱮᱭᱟᱭ, "ᱥᱟᱱᱛᱟᱲ? ᱮᱥᱠᱟᱨ ᱜᱮᱭᱟᱢ?" ᱩᱱᱤ ᱠᱩᱲᱤ, "ᱦᱳᱭ ᱯᱮᱲᱟ ᱫᱟ, ᱤᱧ ᱫᱩᱧ ᱮᱥᱠᱟᱨ ᱜᱮᱭᱟ᱾" ᱯᱚᱫᱚᱱ ᱞᱚᱜᱚᱱᱮ ᱨᱚᱲᱟ, "ᱮᱥᱠᱟᱨ ᱜᱮᱭᱟᱢ? ᱱᱚᱰᱮ ᱫᱚ ᱡᱟᱦᱟᱸᱭ ᱴᱷᱮᱱᱮᱢ ᱦᱮᱡ ᱟᱠᱟᱱᱟ ᱥᱮ ᱫᱟᱬᱟᱱᱮᱢ ᱦᱮᱡ ᱟᱠᱟᱱᱟ?" ᱨᱚᱲ ᱛᱟᱭᱚᱢ ᱯᱚᱫᱚᱱᱮ ᱟᱹᱭᱠᱟᱹᱣ ᱠᱮᱫᱟ ᱡᱮ ᱢᱩᱪᱟᱹᱫ ᱠᱩᱠᱞᱤ ᱫᱚ ᱚᱱᱠᱟ ᱵᱷᱟᱵᱽᱛᱮ ᱵᱟᱝ ᱫᱚᱦᱚ ᱞᱮᱠᱷᱟᱱ ᱜᱮ ᱜᱟᱱ ᱠᱚᱜᱼᱟ᱾ ᱩᱱᱤ ᱠᱩᱲᱤ ᱞᱚᱜᱚᱱ ᱛᱮᱞᱟ ᱫᱚ ᱵᱟᱝ ᱮ ᱮᱢ ᱞᱮᱫᱟ᱾ ᱢᱤᱫ ᱜᱷᱟᱹᱲᱤᱡ ᱛᱟᱭᱚᱢᱮ ᱢᱮᱱᱟ, "ᱵᱟᱝ ᱯᱮᱲᱟ ᱫᱟ, ᱚᱠᱚᱭ ᱴᱷᱮᱱ ᱦᱚᱸ ᱵᱟᱹᱧ ᱦᱮᱡ ᱟᱠᱟᱱᱟ ᱟᱨ ᱫᱟᱬᱟᱱ ᱦᱚᱸ ᱵᱟᱹᱧ ᱦᱮᱡ ᱟᱠᱟᱱᱟ᱾" ᱯᱚᱫᱚᱱᱟᱜ ᱦᱟᱦᱟᱲᱟ ᱚᱵᱚᱥᱛᱟ ᱡᱟᱹᱥᱛᱤᱭᱮᱱᱟ᱾ ᱢᱮᱱᱟᱭ, "ᱮᱸᱰᱮᱠᱷᱟᱱ?" ᱩᱱᱤ ᱠᱩᱲᱤ ᱛᱮᱞᱟ ᱵᱟᱝ ᱮᱢ ᱠᱟᱛᱮ ᱵᱚᱦᱚᱜ ᱛᱤᱨᱩᱵ ᱠᱟᱛᱮ ᱠᱟᱹᱡ ᱮ ᱵᱷᱟᱵᱽᱱᱟᱭᱮᱱᱟ ᱡᱟᱹᱱᱤᱡ᱾ ᱚᱱᱟᱛᱮ ᱞᱚᱜᱚᱱ ᱛᱮᱞᱟ ᱫᱚ ᱵᱟᱝ ᱮ ᱮᱢ ᱞᱮᱫᱟ᱾ ᱯᱚᱫᱚᱱ ᱫᱚ ᱥᱤᱠᱠᱷᱤᱛᱚ ᱥᱟᱱᱛᱟᱲ, ᱚᱲᱟᱜ ᱫᱚ ᱯᱩᱨᱩᱞᱤᱭᱟᱹ ᱨᱮ ᱨᱮᱦᱚᱸ ᱟᱹᱰᱤ ᱫᱤᱱ ᱠᱳᱞᱠᱟᱛᱟ ᱨᱮ ᱢᱮᱱᱟᱜ ᱟᱠᱟᱫᱮ ᱠᱷᱟᱹᱛᱤᱨ ᱵᱩᱫᱽᱫᱷᱤ ᱫᱤᱥᱟᱹ ᱫᱚ ᱱᱤᱝᱠᱟᱹᱱ ᱦᱚᱲ ᱠᱷᱚᱱᱟᱜ ᱫᱚ ᱞᱟᱥᱮᱨ ᱜᱮᱛᱟᱭᱟ᱾ ᱟᱹᱭᱠᱟᱹᱣ ᱠᱮᱫᱟᱭ ᱱᱩᱭ ᱠᱩᱲᱤ ᱫᱚ ᱡᱟᱹᱱᱤᱡ ᱠᱳᱞᱠᱟᱛᱟ ᱨᱮᱫᱚ ᱵᱟᱝ ᱮ ᱛᱟᱦᱮᱱᱟ ᱟᱨ ᱚᱲᱟᱜ ᱦᱚᱲ ᱥᱟᱞᱟᱜ ᱠᱷᱟᱹᱯᱟᱹᱨᱤ ᱠᱟᱛᱮ ᱩᱥᱟᱹᱫ ᱢᱚᱱᱮ ᱠᱟᱛᱮ ᱦᱚᱸ ᱵᱟᱝ ᱦᱮᱡ ᱟᱠᱟᱱᱟ᱾ ᱟᱛᱳ ᱚᱲᱟᱜ ᱥᱮᱫ ᱠᱷᱚᱱᱟᱜ ᱜᱮ ᱦᱮᱡ ᱟᱠᱟᱱᱟ ᱡᱟᱦᱟᱱᱟᱜ ᱚᱡᱮ ᱠᱷᱟᱹᱛᱤᱨ᱾ ᱱᱩᱭᱟᱜ ᱵᱚᱦᱚᱜ ᱛᱤᱨᱩᱵ ᱨᱮᱜᱮ ᱟᱹᱭᱠᱟᱹᱜ ᱠᱟᱱᱟ ᱡᱮ ᱱᱩᱭ ᱫᱚ ᱡᱟᱦᱟᱱ ᱵᱤᱯᱚᱫ ᱨᱮᱭ ᱯᱟᱲᱟᱣ ᱟᱠᱟᱱᱟ᱾ ᱯᱚᱫᱚᱱ ᱟᱹᱰᱤ ᱞᱮᱠᱟᱱᱟᱜ ᱠᱟᱛᱷᱟᱭ ᱵᱷᱟᱵᱽᱱᱟᱜ ᱠᱟᱱᱟ᱾ ᱥᱟᱱᱛᱟᱲ ᱠᱚᱲᱟ ᱦᱚᱯᱚᱱ ᱛᱟᱢ ᱟᱨ ᱠᱩᱲᱤ ᱦᱚᱯᱚᱱ ᱛᱟᱢ ᱰᱟᱹᱱ ᱠᱷᱟᱹᱛᱤᱨ ᱟᱨ ᱵᱟᱝᱠᱷᱟᱱ ᱡᱟᱦᱟᱸ ᱠᱷᱟᱹᱯᱟᱹᱨᱤ ᱠᱷᱟᱹᱛᱤᱨ ᱢᱤᱫᱴᱮᱱ ᱟᱛᱳ ᱨᱮᱱᱟᱜ ᱮᱴᱟᱜ ᱟᱛᱳ ᱨᱮ ᱟᱨ ᱵᱟᱝᱠᱷᱟᱱ ᱢᱤᱫ ᱫᱤᱥᱚᱢ ᱠᱷᱚᱱᱟᱜ ᱮᱴᱟᱜ ᱫᱤᱥᱚᱢ ᱛᱮ ᱠᱚ ᱵᱤᱰᱨᱟᱹᱣ ᱥᱟᱦᱟᱜᱼᱟ, ᱢᱮᱱᱠᱷᱟᱱ ᱠᱳᱞᱠᱟᱛᱟ ᱛᱮ ᱞᱟᱜᱟᱛᱟᱨ ᱫᱤᱠᱩ ᱞᱮᱠᱟ ᱫᱚ ᱵᱟᱠᱚ ᱥᱮᱴᱮᱨ ᱟᱠᱟᱱᱟ᱾ ᱥᱮ ᱡᱟᱦᱟᱱ ᱨᱟᱡᱽᱟᱹᱨᱤ ᱫᱚᱞᱟᱜ ᱥᱤᱞᱜᱟᱹᱣ ᱛᱮ ᱠᱳᱞᱠᱟᱛᱟ ᱢᱤᱴᱤᱝ ᱨᱮ ᱦᱮᱡ ᱠᱟᱛᱮ ᱵᱟᱝ ᱮ ᱪᱷᱩᱰᱟᱹᱨ ᱟᱠᱟᱱᱟ ᱫᱚᱫᱚᱞ ᱠᱷᱚᱱᱟᱜ᱾ ᱯᱚᱫᱚᱱ ᱢᱤᱫ ᱜᱷᱟᱹᱲᱤᱡ ᱛᱮ ᱟᱹᱰᱤ ᱞᱮᱠᱟᱱᱟᱜ ᱠᱟᱛᱷᱟᱭ ᱵᱷᱟᱵᱽᱱᱟ ᱟᱹᱪᱩᱨ ᱠᱮᱫᱟ᱾ ᱩᱱᱤ ᱠᱩᱲᱤᱭ ᱠᱩᱞᱤᱭᱮᱭᱟ, "ᱦᱮᱸ ᱢᱟᱹᱭ, ᱟᱢᱟᱜ ᱧᱩᱛᱩᱢ ᱫᱚ?" ᱩᱱᱤ ᱠᱩᱲᱤ ᱢᱤᱫ ᱫᱷᱟᱣ ᱯᱚᱫᱚᱱ ᱥᱮᱫ ᱠᱚᱭᱚᱜ ᱠᱟᱛᱮ ᱛᱮᱞᱟᱭᱟ, "ᱥᱩᱢᱤ᱾" ᱯᱚᱫᱚᱱ, "ᱯᱟᱹᱨᱤᱥ ᱫᱚ?" ᱥᱩᱢᱤ ᱥᱚᱨᱮᱱ᱾ ᱢᱮᱱᱮᱠ ᱥᱩᱢᱤ ᱥᱚᱨᱮᱱ᱾ ᱯᱮᱲᱟ ᱫᱟ, ᱟᱢᱟᱜ ᱧᱩᱛᱩᱢ ᱫᱚ? ᱯᱚᱫᱚᱱ ᱢᱮᱱᱟᱭ, ᱯᱚᱫᱚᱱ ᱢᱟᱱᱰᱤ᱾ ᱥᱩᱢᱤ, ᱫᱤᱥᱚᱢ ᱚᱲᱟᱜ ᱫᱚ? ᱯᱚᱫᱚᱱ, ᱯᱩᱨᱩᱞᱤᱭᱟᱹ ᱢᱟᱱᱵᱟᱡᱟᱨ ᱥᱩᱨ ᱢᱤᱫᱴᱮᱱ ᱟᱛᱳ᱾ ᱥᱩᱢᱤ, ᱟᱢ ᱫᱚ ᱠᱤ ᱯᱩᱞᱤᱥ ᱨᱮᱢ ᱠᱟᱹᱢᱤᱭᱟ? ᱯᱚᱫᱚᱱ, ᱵᱟᱝᱜᱮ, ᱛᱚᱵᱮ ᱥᱚᱨᱠᱟᱨ ᱨᱮᱱ ᱠᱟᱹᱢᱤᱭᱟᱹ ᱜᱮ᱾ ᱚᱯᱷᱤᱥ ᱫᱚ ᱨᱟᱭᱴᱟᱨᱥ ᱵᱤᱞᱰᱤᱝ, ᱥᱩᱯᱟᱨᱵᱷᱟᱭᱡᱟᱨ ᱠᱟᱹᱱᱟᱹᱧ᱾ ᱟᱨ ᱛᱟᱦᱮᱸ ᱫᱚ ᱱᱚᱣᱟ ᱯᱟᱭᱤᱠᱯᱟᱲᱟ ᱨᱮᱜᱮ ᱵᱟᱥᱟ ᱚᱲᱟᱜ ᱨᱮᱞᱮ ᱛᱟᱦᱮᱱᱟ᱾ ᱟᱢᱟᱜ ᱫᱤᱥᱚᱢ ᱫᱚ? ᱥᱩᱢᱤ, ᱵᱩᱜᱽᱲᱤ, ᱨᱟᱢᱜᱚᱲ ᱥᱮᱫ᱾ ᱯᱚᱫᱚᱱ, ᱟᱛᱳ ᱧᱩᱛᱩᱢ ᱫᱚ? ᱥᱩᱢᱤ, ᱟᱛᱳ ᱫᱚ ᱢᱮᱱᱮᱠ ᱵᱟᱹᱨᱩᱜᱷᱩᱴᱩ᱾ ᱩᱱ ᱚᱠᱛᱚ ᱚᱱᱟ ᱫᱷᱟᱨᱮ ᱨᱮ ᱢᱤᱫᱴᱮᱱ ᱪᱟ ᱣᱟᱞᱟ ᱠᱤᱴᱞᱤ ᱟᱨ ᱯᱞᱟᱥᱴᱤᱠ ᱠᱟᱯ ᱟᱨ ᱵᱤᱥᱠᱩᱴ ᱥᱟᱵ ᱠᱟᱛᱮ ᱪᱟ ᱟᱹᱠᱷᱨᱤᱧ ᱨᱮᱭᱟᱜ ᱠᱟᱛᱷᱟ ᱞᱟᱹᱭ ᱞᱟᱹᱭ ᱛᱮ ᱯᱟᱨᱚᱢᱚᱜ ᱠᱟᱱ ᱛᱟᱦᱮᱸ ᱠᱟᱱᱟ᱾ ᱯᱚᱫᱚᱱ ᱪᱟ ᱟᱹᱠᱷᱨᱤᱧᱤᱡ ᱪᱟ ᱟᱨ ᱵᱤᱥᱠᱩᱴ ᱮᱢᱚᱜ ᱮ ᱢᱮᱛᱟᱫᱮᱭᱟ᱾ ᱥᱩᱢᱤ ᱫᱚᱱᱟ ᱢᱚᱱᱟᱜ ᱠᱟᱱᱟ ᱧᱮᱞ ᱠᱟᱛᱮ ᱯᱚᱫᱚᱱᱮ ᱢᱮᱱᱟ, ᱥᱩᱢᱤ, ᱤᱧ ᱦᱚᱸ ᱥᱟᱱᱛᱟᱲ, ᱟᱢ ᱦᱚᱸ ᱥᱟᱱᱛᱟᱲ, ᱤᱧᱟᱹᱜ ᱟᱨᱫᱟᱥ ᱪᱟ ᱟᱨ ᱵᱤᱥᱠᱩᱴ ᱫᱚ ᱦᱟᱛᱟᱣ ᱢᱮ᱾ ᱥᱩᱢᱤ ᱪᱟ ᱵᱤᱥᱠᱩᱴ ᱦᱟᱛᱟᱣ ᱠᱮᱫ ᱛᱮ ᱧᱩ ᱟᱨ ᱡᱚᱢᱮ ᱮᱦᱚᱵ ᱠᱮᱫᱟ᱾ ᱯᱚᱫᱚᱱ ᱟᱭᱢᱟ ᱠᱟᱛᱷᱟ ᱵᱟᱰᱟᱭ ᱥᱟᱱᱟᱭᱮ ᱠᱟᱱᱟ᱾ ᱪᱟ ᱧᱩ ᱧᱩ ᱛᱮ ᱠᱩᱠᱞᱤᱭ ᱫᱚᱦᱚᱭᱟ, ᱦᱮᱸ ᱢᱟᱹᱭ, ᱟᱢ ᱫᱚ ᱥᱟᱹᱨᱤ ᱥᱟᱹᱨᱤ ᱞᱟᱹᱭ ᱢᱮᱥᱮ, ᱪᱤᱠᱟᱹᱛᱮ ᱱᱚᱰᱮ ᱫᱚᱢ ᱥᱮᱴᱮᱨ ᱮᱱᱟ? ᱠᱳᱞᱠᱟᱛᱟ ᱨᱮ ᱵᱟᱰᱟᱭ ᱩᱯᱨᱩᱢ ᱡᱟᱦᱟᱸᱭ ᱦᱚᱲ ᱟᱨ ᱵᱟᱝᱠᱷᱟᱱ ᱯᱮᱲᱟ ᱢᱮᱱᱟᱜ ᱟᱠᱟᱫ ᱠᱚ ᱛᱟᱢᱟ? ᱥᱩᱢᱤ ᱢᱩᱞᱩᱡ ᱢᱟᱪᱷᱟ ᱞᱟᱸᱫᱟ ᱨᱮᱭᱟᱜ ᱮ ᱨᱤᱠᱟᱹᱭᱟ᱾ ᱵᱩᱡᱷᱟᱹᱜ ᱠᱟᱱᱟ ᱡᱟᱹᱱᱤᱡ ᱢᱚᱱᱮ ᱨᱮᱭᱟᱜ ᱚᱨᱚᱯᱚᱨ ᱫᱚ ᱨᱟᱣᱟᱞ ᱧᱚᱜ ᱟᱠᱟᱱᱟ᱾ ᱢᱮᱱᱟᱭ, ᱵᱟᱝ ᱯᱮᱲᱟ ᱫᱟ, ᱠᱳᱞᱠᱟᱛᱟ ᱨᱮ ᱤᱧᱨᱮᱱ ᱵᱟᱰᱟᱭ ᱩᱯᱨᱩᱢ ᱡᱟᱦᱟᱸᱭ ᱦᱚᱲ ᱟᱨ ᱵᱟᱠᱷᱟᱱ ᱯᱮᱲᱟ ᱵᱟᱹᱱᱩᱜ ᱟᱠᱟᱫ ᱠᱚᱣᱟ᱾ ᱟᱢᱟᱜ ᱟᱨ ᱢᱤᱫᱴᱮᱱ ᱠᱩᱠᱞᱤ ᱢᱮᱱᱮᱫ, ᱱᱚᱰᱮ ᱪᱤᱠᱟᱹᱛᱤᱧ ᱥᱮᱴᱮᱨᱮᱱᱟ ᱟᱨ ᱪᱮᱫᱟᱜ ᱜᱤᱧ ᱥᱮᱴᱮᱨ ᱟᱠᱟᱱᱟ, ᱚᱱᱟ ᱫᱚ ᱚᱦᱚᱧ ᱢᱮᱱ ᱠᱮᱭᱟ᱾ ᱯᱚᱫᱚᱱ ᱟᱨᱦᱚᱸ ᱦᱟᱦᱟᱲᱟᱜ ᱠᱟᱛᱮ ᱢᱮᱱᱟ, ᱚᱦᱚᱢ ᱢᱮᱱ ᱠᱮᱭᱟ ᱪᱮᱫᱟᱜ? ᱥᱩᱢᱤ ᱡᱤᱭᱚᱱ ᱨᱮ ᱟᱭᱢᱟ ᱞᱮᱠᱟᱱᱟᱜ ᱜᱷᱚᱴᱚᱱᱟ ᱜᱷᱚᱴᱟᱜᱼᱟ, ᱡᱟᱦᱟᱸ ᱨᱮᱭᱟᱜ ᱛᱮᱞᱟ ᱮᱢ ᱫᱚ ᱟᱸᱡᱷᱟᱴ ᱜᱮᱭᱟ᱾ ᱟᱨ ᱮᱢ ᱜᱟᱱᱚᱜ ᱨᱮᱦᱚᱸ ᱥᱚᱫᱚᱨ ᱨᱮ ᱟᱭᱢᱟ ᱞᱮᱠᱟᱱᱟᱜ ᱮᱴᱠᱮᱴᱚᱬᱮ ᱛᱟᱦᱮᱱᱟ᱾ ᱱᱟᱯᱟᱭ ᱵᱟᱝ ᱛᱟᱠᱮᱨᱚᱜᱼᱟ᱾ ᱚᱱᱟ ᱫᱚ ᱵᱟᱝ ᱥᱮᱢ ᱵᱟᱲᱟᱭ ᱠᱮᱫ ᱪᱤᱠᱟᱹ ᱠᱟᱱᱟ᱾ ᱚᱱᱟ ᱫᱚ ᱵᱟᱝ ᱵᱟᱲᱟᱭ ᱨᱮ ᱛᱟᱦᱮᱱ ᱜᱮ ᱵᱩᱜᱤᱭᱟ᱾ ᱯᱚᱫᱚᱱ ᱵᱩᱡᱷᱟᱹᱣ ᱠᱮᱫᱟᱭ ᱱᱩᱭ ᱫᱚ ᱞᱮᱞᱦᱟ ᱦᱚᱲ ᱠᱩᱲᱤ ᱫᱚᱭ ᱵᱟᱝ ᱠᱟᱱᱟ᱾ ᱟᱨ ᱪᱮᱫᱟᱜ ᱱᱚᱰᱮ ᱦᱮᱡ ᱟᱠᱟᱱᱟ, ᱚᱱᱟ ᱫᱚ ᱵᱟᱝ ᱮ ᱞᱟᱹᱭ ᱞᱟᱹᱜᱤᱫᱚᱜ ᱠᱟᱱᱟ᱾ ᱢᱮᱱᱠᱷᱟᱱ ᱚᱡᱮ ᱫᱚ ᱪᱮᱫ? ᱢᱚᱫᱚᱱ ᱟᱡ ᱢᱚᱱᱮ ᱛᱮᱜᱮ ᱟᱡ ᱜᱮᱭ ᱠᱩᱠᱞᱤᱜ ᱠᱟᱱᱟ᱾ ᱢᱮᱱᱠᱷᱟᱱ ᱵᱷᱟᱵᱽᱱᱟ ᱜᱮ ᱵᱟᱝ ᱮ ᱵᱷᱟᱵᱽᱱᱟ ᱫᱟᱲᱮᱭᱟᱜ ᱠᱟᱱᱟ, ᱪᱤᱠᱟᱹᱛᱮ ᱱᱩᱭᱟᱜ ᱠᱟᱛᱷᱟ ᱫᱚᱭ ᱵᱟᱰᱟᱭ ᱫᱟᱲᱮᱭᱟᱜᱼᱟ᱾ ᱱᱩᱭ ᱫᱚ ᱢᱚᱱᱮ ᱫᱩᱠ ᱛᱮ ᱡᱟᱹᱱᱤᱡ ᱟᱭᱟᱜ ᱞᱟᱹᱭ ᱵᱟᱝ ᱥᱟᱱᱟᱭᱮ ᱠᱟᱱᱟ᱾ ᱮᱱᱦᱚᱸ ᱢᱚᱫᱚᱱ ᱠᱩᱞᱤᱭᱮᱭᱟᱭ, ᱮᱸᱰᱮᱠᱷᱟᱱ ᱛᱟᱦᱮᱸ ᱨᱮᱭᱟᱜ ᱫᱚ ᱪᱮᱫ ᱦᱩᱭᱩᱜᱼᱟ? ᱥᱩᱢᱤ, ᱯᱮᱲᱟ ᱫᱟ, ᱱᱩᱠᱩ ᱥᱟᱢᱟᱝ ᱨᱮ ᱧᱮᱞᱮᱫ ᱠᱚᱣᱟᱢ, ᱱᱩᱠᱩ ᱜᱤᱫᱽᱨᱟᱹ ᱯᱤᱫᱽᱨᱟᱹ ᱟᱛᱮ ᱛᱤᱱᱟᱹᱜ ᱵᱟᱹᱲᱤᱡ ᱚᱵᱚᱥᱛᱟ ᱨᱮ ᱢᱮᱱᱟᱜ ᱟᱠᱟᱫ ᱠᱚᱣᱟ᱾ ᱟᱵᱚᱨᱮᱱ ᱟᱭᱢᱟ ᱦᱚᱲ ᱜᱮ ᱟᱛᱳ ᱰᱤᱦᱟᱹ ᱨᱮ ᱛᱤᱱᱟᱹᱜ ᱦᱟᱞ ᱞᱟᱠ ᱨᱮ ᱢᱮᱱᱟᱜ ᱟᱠᱟᱫ ᱠᱚᱣᱟ, ᱚᱱᱟ ᱫᱚ ᱡᱷᱚᱛᱚ ᱜᱮᱵᱚᱱ ᱵᱟᱰᱟᱭᱟ᱾ ᱢᱚᱫᱚᱱ ᱩᱱᱤᱭᱟᱜ ᱠᱟᱛᱷᱟ ᱢᱩᱪᱟᱹᱫ ᱞᱟᱦᱟ ᱨᱮᱜᱮ ᱨᱚᱲᱟ, ᱢᱟᱹᱭ, ᱟᱢ ᱡᱟᱦᱟᱸᱢ ᱞᱟᱹᱭᱫᱟ, ᱚᱱᱟ ᱫᱚ ᱮᱠᱟᱞ ᱥᱟᱹᱨᱤ ᱠᱟᱛᱷᱟ᱾ ᱛᱚᱵᱮ ᱠᱩᱲᱤ ᱦᱚᱯᱚᱱᱟᱜ ᱮᱥᱠᱟᱨ ᱵᱟᱧᱪᱟᱣ ᱛᱟᱦᱮᱸ ᱨᱮ ᱛᱟᱲᱟᱢ ᱯᱤᱪᱷᱩ ᱟᱹᱰᱤ ᱞᱮᱠᱟᱱᱟᱜ ᱵᱤᱯᱚᱫ᱾ ᱡᱟᱦᱟᱱᱟᱜ ᱵᱟᱢ ᱢᱚᱱᱮ ᱠᱷᱟᱱ ᱢᱤᱫᱴᱮᱱ ᱠᱟᱛᱷᱟᱧ ᱢᱮᱛᱟᱢᱟ᱾ ᱥᱩᱢᱤ ᱦᱟᱦᱟᱲᱟᱜ ᱧᱚᱜ ᱠᱟᱛᱮ ᱢᱮᱱᱟ, ᱪᱮᱫ ᱠᱟᱛᱷᱟ? ᱢᱚᱫᱚᱱ, ᱟᱢ ᱦᱚᱸ ᱥᱟᱱᱛᱟᱲ, ᱤᱧ ᱦᱚᱸ ᱥᱟᱱᱛᱟᱲ, ᱚᱱᱟ ᱠᱟᱛᱷᱟ ᱵᱷᱟᱵᱽᱱᱟ ᱠᱟᱛᱮ ᱤᱧ ᱢᱮᱱᱫᱟ, ᱟᱢ ᱫᱚ ᱤᱧᱟᱹᱜ ᱵᱟᱥᱟ ᱚᱲᱟᱜ ᱛᱮ ᱛᱮᱦᱮᱧ ᱫᱚ ᱥᱮᱱᱚᱜ ᱢᱮ ᱪᱚᱞᱚ᱾ ᱚᱱᱟ ᱛᱟᱭᱚᱢ ᱱᱟ ᱦᱚᱭ ᱵᱷᱟᱵᱽᱱᱟᱜ ᱢᱮ, ᱪᱮᱫ ᱮᱢ ᱪᱤᱠᱟᱹᱭᱟ? ᱥᱩᱢᱤ, ᱯᱮᱲᱟ ᱫᱟ, ᱚᱱᱟ ᱫᱚ ᱵᱟᱝ ᱦᱩᱭ ᱫᱟᱲᱮᱭᱟᱜᱼᱟ᱾ ᱟᱨ ᱟᱢ ᱵᱤᱯᱚᱫ ᱨᱮᱢ ᱧᱩᱨᱦᱟᱹ ᱫᱟᱲᱮᱭᱟᱜᱼᱟ, ᱚᱱᱟ ᱠᱟᱛᱷᱟ ᱦᱚᱸ ᱛᱚ ᱵᱷᱟᱵᱽᱱᱟ ᱦᱩᱭᱩᱜ ᱛᱟᱢᱟ᱾ ᱢᱚᱫᱚᱱ, ᱟᱸᱡᱚᱢ ᱢᱮ ᱥᱩᱢᱤ ᱢᱟᱹᱭ, ᱤᱧ ᱵᱟᱹᱦᱩ ᱫᱚ ᱟᱹᱰᱤ ᱵᱷᱟᱜᱮ ᱠᱩᱲᱤ ᱦᱚᱯᱚᱱ ᱠᱟᱱᱟᱭ, ᱪᱮᱫ ᱦᱚᱸ ᱵᱟᱝ ᱮ ᱢᱚᱱᱮᱭᱟ ᱥᱮ ᱵᱟᱹᱲᱤᱡ ᱫᱚ ᱵᱟᱭ ᱢᱚᱱᱮᱭᱟ᱾ ᱚᱱᱟ ᱵᱮᱜᱚᱨ ᱤᱧ ᱨᱮᱱ ᱵᱟᱹᱵᱩ ᱢᱟᱹᱭ ᱦᱟᱨᱟ ᱜᱚᱫ ᱟᱠᱟᱱᱟ ᱠᱤᱱ, ᱵᱷᱟᱵᱽᱱᱟ ᱨᱮᱭᱟᱜ ᱰᱟᱦᱟᱨ ᱜᱮ ᱵᱟᱹᱱᱩᱜᱼᱟ᱾ ᱥᱩᱢᱤ ᱠᱟᱹᱡ ᱮ ᱞᱟᱸᱫᱟ ᱠᱮᱫᱟ᱾ ᱞᱟᱸᱫᱟ ᱨᱮᱭᱟᱜ ᱛᱮᱛᱮᱫ ᱫᱚ ᱢᱚᱫᱚᱱ ᱴᱷᱮᱱ ᱵᱟᱝ ᱯᱩᱥᱴᱟᱹᱣ ᱞᱮᱱᱟ᱾ ᱢᱮᱱᱟᱭ, ᱤᱧ ᱫᱚ ᱥᱟᱹᱨᱤ ᱥᱟᱹᱨᱤ ᱜᱤᱧ ᱢᱮᱢᱮᱱ ᱠᱟᱱᱟ᱾ ᱤᱧ ᱵᱟᱹᱦᱩ ᱫᱚ ᱟᱹᱰᱤ ᱵᱷᱟᱜᱮ ᱦᱚᱲ ᱠᱟᱱᱟᱭ, ᱧᱮᱞ ᱞᱮᱠᱷᱟᱱᱮᱢ ᱵᱩᱡᱟ᱾ ᱪᱚᱞᱚ, ᱪᱟᱞᱟᱜ ᱢᱮ, ᱱᱚᱣᱟ ᱫᱚ ᱤᱧᱟᱹᱜ ᱟᱨᱫᱟᱥ, ᱮᱴᱟᱜ ᱡᱟᱦᱟᱱᱟᱜ ᱫᱚ ᱟᱞᱚᱢ ᱢᱚᱱᱮᱭᱟ᱾ ᱥᱩᱢᱤ ᱮᱱᱦᱚᱸ ᱞᱟᱸᱫᱟ ᱨᱮᱭᱟᱜ ᱨᱤᱠᱟᱹ ᱠᱟᱛᱮᱭ ᱢᱮᱱᱟ, ᱛᱮᱦᱮᱧ ᱫᱚ ᱯᱮᱲᱟ ᱫᱟ ᱵᱟᱹᱧ ᱥᱮᱱᱚᱜᱼᱟ, ᱵᱷᱟᱵᱽᱱᱟ ᱠᱟᱛᱮᱧ ᱧᱮᱞ ᱞᱮᱜᱮ᱾ ᱢᱚᱫᱚᱱ, ᱵᱟᱢ ᱥᱮᱱᱚᱜᱼᱟ? ᱱᱚᱝᱠᱟᱱ ᱡᱟᱭᱜᱟ ᱨᱤᱧ ᱵᱟᱹᱜᱤ ᱦᱚᱴᱚ ᱟᱢᱟ? ᱥᱩᱢᱤ, ᱵᱟᱝ ᱜᱮ ᱫᱟᱫᱟ, ᱛᱮᱦᱮᱧ ᱫᱚ ᱵᱟᱹᱧ ᱥᱮᱱᱚᱜᱼᱟ᱾ ᱢᱚᱫᱚᱱ ᱯᱚᱠᱮᱴ ᱦᱟᱹᱛᱲᱟᱹᱣ ᱠᱟᱛᱮ ᱢᱮᱱᱟᱭ, ᱥᱩᱢᱤ, ᱵᱟᱢ ᱥᱮᱱᱚᱜ ᱠᱷᱟᱱ ᱪᱤᱠᱟᱹ ᱢᱤᱭᱟᱹᱧ, ᱛᱚᱵᱮ ᱟᱹᱰᱤ ᱥᱚᱱᱛᱚᱨ ᱨᱮᱢ ᱛᱟᱦᱮᱱᱟ᱾ ᱜᱟᱯᱟ ᱟᱨᱦᱚᱸᱧ ᱦᱤᱡᱩᱜᱼᱟ, ᱛᱚᱵᱮ ᱜᱟᱯᱟ ᱫᱚ ᱵᱟᱝ ᱫᱚ ᱵᱟᱹᱧ ᱵᱟᱛᱟᱣᱟ᱾" ᱯᱚᱠᱮᱴ ᱠᱷᱚᱱᱟᱜ 200 ᱴᱟᱠᱟ ᱚᱰᱚᱠ ᱠᱟᱛᱮ ᱢᱩᱲᱭᱟᱹᱣ ᱞᱟᱹᱴᱩᱢ ᱠᱟᱛᱮ ᱥᱩᱢᱤᱭ ᱢᱮᱛᱟᱭᱟ, "ᱱᱚᱣᱟ ᱫᱚ ᱫᱚᱦᱚ ᱠᱟᱜ ᱢᱮ, ᱵᱟᱢ ᱦᱟᱛᱟᱣ ᱞᱮᱠᱷᱟᱱ ᱫᱩᱠ ᱤᱧ ᱧᱟᱢᱟ᱾" ᱥᱩᱢᱤ ᱫᱚᱱᱟ ᱢᱚᱱᱟ ᱠᱟᱛᱮᱭ ᱢᱮᱱᱟ, "ᱯᱮᱲᱟ ᱫᱟ, ᱚᱱᱟ ᱫᱚ ᱫᱚᱦᱚ ᱠᱟᱜ ᱢᱮ᱾" ᱯᱚᱫᱚᱱ ᱡᱳᱨ ᱛᱮ ᱥᱩᱢᱤᱭᱟᱜ ᱛᱤᱨᱮ ᱪᱟᱞ ᱠᱟᱛᱮᱭ ᱢᱮᱱᱟ, "ᱱᱚᱣᱟ ᱫᱚ ᱦᱟᱛᱟᱣ ᱦᱩᱭᱩᱜ ᱛᱟᱢᱟ᱾" ᱥᱩᱢᱤ ᱴᱟᱠᱟ ᱦᱟᱛᱟᱣ ᱠᱟᱛᱮ ᱪᱩᱯᱩᱫ ᱫᱟᱱᱟᱝ ᱠᱮᱫᱟ᱾ ᱦᱟᱱᱛᱮ ᱱᱟᱛᱮᱭ ᱠᱚᱭᱚᱜ ᱵᱟᱲᱟ, ᱯᱟᱪᱷᱮ ᱡᱟᱦᱟᱸᱭ ᱠᱚ ᱫᱤᱥᱟᱹᱭᱮ ᱠᱟᱱᱟ ᱥᱮ ᱪᱮᱛᱟ᱾ ᱯᱚᱫᱚᱱ ᱟᱹᱰᱤ ᱜᱷᱟᱹᱲᱤᱡ ᱛᱤᱸᱜᱩ ᱛᱤᱸᱜᱩᱭ ᱨᱚᱲ ᱮᱫᱟ᱾ ᱢᱮᱱᱟᱭ, "ᱢᱟᱹᱭ, ᱛᱮᱦᱮᱧ ᱫᱩᱧ ᱥᱮᱱᱚᱜ ᱠᱟᱱᱟ, ᱜᱟᱯᱟ ᱟᱨᱦᱚᱸᱧ ᱦᱤᱡᱩᱜᱼᱟ᱾" ᱯᱚᱫᱚᱱ ᱛᱟᱲᱟᱢ ᱠᱮᱫᱟᱭ᱾ ᱥᱩᱢᱤ ᱩᱱᱤ ᱥᱮᱫ ᱠᱚᱭᱚᱜ ᱦᱟᱹᱯᱤ ᱨᱮ ᱛᱟᱦᱮᱸᱭᱮᱱᱟ ᱟᱹᱰᱤ ᱜᱷᱟᱹᱲᱤᱡ᱾ ᱯᱚᱫᱚᱱ ᱚᱲᱟᱜ ᱮ ᱦᱮᱡ ᱮᱱᱟ᱾ ᱮᱨᱟᱛ ᱛᱮᱫ ᱡᱚᱵᱟ ᱫᱚ ᱪᱮᱫ ᱦᱚᱸ ᱵᱟᱝ ᱮ ᱢᱮᱛᱟᱫᱮᱭᱟ ᱥᱩᱢᱤᱭᱟᱜ ᱠᱟᱛᱷᱟ᱾ ᱠᱮᱫᱳᱜ ᱠᱟᱛᱮ ᱵᱤᱪᱷᱱᱟᱹ ᱨᱮ ᱜᱤᱛᱤᱡ ᱜᱤᱛᱤᱡ ᱮ ᱵᱷᱟᱵᱽᱱᱟᱜ ᱠᱟᱱᱟ ᱥᱩᱢᱤᱭᱟᱜ ᱠᱟᱛᱷᱟ ᱜᱮ᱾ ᱥᱩᱢᱤ ᱫᱚ ᱵᱩᱨᱫᱷᱤᱢᱟᱱ ᱠᱩᱲᱤ ᱠᱟᱱᱟᱭ, ᱠᱟᱛᱷᱟ ᱠᱚ ᱞᱟᱥᱮᱨ ᱜᱮᱛᱟᱭᱟ᱾ ᱩᱱᱤᱭᱟᱜ ᱠᱟᱛᱷᱟ ᱨᱮᱜᱮ ᱵᱩᱡᱷᱟᱹᱜ ᱠᱟᱱᱟ ᱡᱟᱹᱱᱤᱡ ᱥᱚᱝᱥᱟᱨ ᱨᱮ ᱵᱮᱡᱟᱨ ᱦᱮᱯᱮᱨ ᱦᱮᱸᱰᱮᱡ ᱦᱩᱭ ᱟᱠᱟᱱ ᱛᱮ ᱚᱲᱟᱜ ᱠᱷᱚᱱᱟᱜ ᱮ ᱫᱟᱹᱲ ᱟᱠᱟᱫᱟ᱾ ᱢᱮᱱᱠᱷᱟᱱ ᱚᱲᱟᱜ ᱠᱷᱚᱱᱟᱜ ᱮ ᱫᱟᱹᱲ ᱟᱠᱟᱫ ᱨᱮᱦᱚᱸ ᱪᱮᱫᱟᱜ ᱵᱟᱝ ᱮ ᱵᱟᱦᱟ ᱥᱮ ᱥᱤᱸᱫᱩᱨ ᱟᱠᱟᱱᱟ? ᱯᱟᱪᱮ ᱮ ᱪᱷᱟᱹᱰᱣᱤ ᱟᱠᱟᱱᱟ, ᱥᱮᱭ ᱨᱟᱺᱰᱤ ᱟᱠᱟᱱᱟ, ᱥᱮ ᱱᱮᱛᱟᱨ ᱦᱚᱸᱭ ᱰᱟᱺᱜᱩᱣᱟᱹ ᱜᱮᱭᱟ? ᱚᱱᱟ ᱠᱟᱛᱷᱟ ᱠᱚᱫᱚ ᱠᱩᱞᱤ ᱵᱟᱝ ᱦᱩᱭ ᱞᱮᱱᱟ᱾ ᱢᱮᱱᱠᱷᱟᱱ ᱪᱮᱫᱟᱜ ᱚᱱᱠᱟ ᱵᱷᱟᱵᱽᱛᱮ ᱦᱮᱡ ᱟᱠᱟᱱ ᱠᱳᱞᱠᱟᱛᱟ ᱛᱮ? ᱚᱲᱟᱜ ᱫᱚ ᱵᱩᱜᱽᱲᱤ ᱨᱮ, ᱟᱫᱚ ᱚᱸᱰᱮ ᱠᱷᱚᱱᱮ ᱦᱮᱡ ᱮᱱᱟ ᱪᱮᱫᱟᱜ? ᱚᱱᱟ ᱚᱠᱛᱚ ᱢᱟᱨᱥᱟᱞ ᱤᱬᱤᱡ ᱠᱟᱛᱮ ᱡᱚᱵᱟ ᱵᱤᱪᱷᱱᱟᱹ ᱨᱮ ᱦᱮᱡ ᱮᱱᱟ᱾ ᱯᱚᱫᱚᱱᱮ ᱠᱩᱞᱤᱭᱮᱭᱟ, "ᱦᱮᱸ, ᱡᱟᱹᱯᱤᱫ ᱠᱮᱫᱟᱢ ᱥᱮ ᱪᱮᱛᱟ?" ᱯᱚᱫᱚᱱ, "ᱵᱟᱝ, ᱟᱹᱣᱨᱤᱧ ᱡᱟᱹᱯᱤᱫᱟ᱾" ᱡᱚᱵᱟ, "ᱟᱢᱟᱜ ᱫᱚ ᱢᱮᱫ ᱞᱟᱴᱷᱟᱜᱼᱟ ᱵᱤᱪᱷᱱᱟᱹ ᱦᱤᱡᱩᱜ ᱞᱟᱦᱟ ᱠᱷᱚᱱᱟᱜ ᱜᱮ᱾ ᱟᱫᱚ ᱛᱮᱦᱮᱧ ᱫᱚ ᱱᱤᱛ ᱦᱚᱸ ᱡᱟᱹᱯᱤᱫ ᱵᱟᱝ ᱦᱤᱡᱩᱜ ᱠᱟᱱ ᱫᱚ? ᱚᱯᱷᱤᱥ ᱨᱮ ᱠᱟᱹᱢᱤ ᱨᱮᱭᱟᱜ ᱪᱟᱯ ᱡᱟᱹᱥᱛᱤ ᱠᱟᱱᱟ?" ᱯᱚᱫᱚᱱ, "ᱦᱳᱭ᱾" ᱩᱱᱠᱤᱱ ᱫᱚᱠᱤᱱ ᱜᱤᱛᱤᱡ ᱮᱱᱟ᱾ ᱡᱚᱵᱟ, "ᱟᱹᱣᱨᱤ, ᱢᱤᱫ ᱦᱚᱲ ᱫᱚ ᱴᱤᱵᱷᱤ ᱧᱮᱞ ᱮᱫᱟ ᱟᱨ ᱢᱤᱫ ᱦᱚᱲ ᱢᱳᱵᱟᱭᱤᱞ ᱮ ᱜᱷᱟᱱᱴᱟᱭᱮᱫᱟ᱾" ᱯᱚᱫᱚᱱ ᱟᱫᱚ ᱵᱟᱝ ᱮ ᱨᱚᱲ ᱞᱮᱫᱟ, ᱮᱴᱟᱜ ᱥᱮᱫ ᱟᱹᱪᱩᱨ ᱠᱟᱛᱮ ᱜᱤᱛᱤᱡ ᱮᱱᱟ᱾ ᱵᱷᱟᱵᱽᱱᱟᱜ ᱠᱟᱱᱟᱭ ᱥᱩᱢᱤᱭᱟᱜ ᱠᱟᱛᱷᱟ᱾ ᱥᱩᱢᱤ ᱫᱚ ᱱᱚᱰᱮ ᱜᱮ ᱠᱤᱪᱷᱩ ᱫᱤᱱ ᱟᱹᱜᱩᱭ ᱦᱩᱭᱩᱜᱼᱟ᱾ ᱮᱠᱟᱞ ᱵᱟᱝ ᱮ ᱦᱤᱡᱩᱜ ᱠᱷᱟᱱ ᱩᱱᱫᱚ ᱡᱟᱦᱟᱸ ᱨᱮ ᱛᱟᱦᱮᱸ ᱨᱮᱭᱟᱜ ᱵᱮᱵᱚᱥᱛᱷᱟᱭ ᱦᱩᱭᱩᱜᱼᱟ᱾ ᱯᱚᱫᱚᱱᱟᱜ ᱫᱤᱥᱟᱹ ᱦᱮᱡ ᱮᱱᱟ ᱡᱟᱛᱨᱟ ᱠᱩᱲᱤ ᱥᱩᱢᱤ ᱦᱮᱢᱵᱨᱚᱢᱟᱜ ᱠᱟᱛᱷᱟ᱾ ᱯᱳᱭᱞᱳ ᱥᱮᱫ ᱯᱚᱫᱚᱱ ᱠᱟᱥᱤᱯᱩᱨ ᱯᱩᱞᱤᱥ ᱠᱚᱲᱟ ᱠᱚ ᱥᱟᱞᱟᱜ ᱥᱮᱞᱮᱫ ᱠᱟᱛᱮ ᱜᱟᱭᱟᱱ ᱫᱚᱞ ᱨᱮᱭ ᱢᱮᱥᱟ ᱞᱮᱱᱟ᱾ ᱥᱩᱢᱤ ᱱᱟᱢᱟᱞ ᱥᱮᱫ ᱠᱷᱚᱱᱟᱜ ᱟᱹᱜᱩ ᱦᱩᱭ ᱞᱮᱱᱟ ᱜᱟᱭᱟᱱ ᱞᱟᱹᱜᱤᱫ ᱛᱮ᱾ ᱩᱱᱫᱚ ᱯᱚᱫᱚᱱᱟᱜ ᱵᱟᱯᱞᱟ ᱵᱟᱝ ᱦᱩᱭ ᱟᱠᱟᱱᱟ᱾ ᱩᱱᱫᱚ ᱟᱭᱢᱟ ᱴᱟᱠᱟ ᱛᱟᱦᱮᱸ ᱠᱷᱚᱨᱪᱟ ᱠᱟᱛᱮ ᱦᱚᱸ ᱥᱩᱢᱤ ᱥᱟᱞᱟᱜ ᱵᱮᱡᱟᱭ ᱫᱩᱞᱟᱹᱲ ᱫᱩᱯᱞᱟᱹᱲ ᱦᱚᱸ ᱦᱩᱭ ᱞᱮᱱᱟ᱾ ᱜᱚᱴᱟ ᱠᱳᱞᱠᱟᱛᱟ ᱦᱚᱸᱭ ᱟᱥᱮᱱ ᱵᱟᱲᱟ ᱟᱠᱟᱫᱮᱭᱟ᱾ ᱵᱮᱡᱟᱭ ᱨᱟᱹᱥᱠᱟᱹ ᱦᱩᱭ ᱟᱠᱟᱱᱟ᱾ ᱩᱱᱤ ᱫᱚ ᱪᱷᱟᱹᱰᱣᱤᱭ ᱛᱟᱦᱮᱸ ᱠᱟᱱᱟ᱾ ᱟᱨ ᱚᱱᱟ ᱛᱮᱜᱮ ᱩᱱᱤ ᱥᱟᱞᱟᱜ ᱵᱟᱯᱞᱟ ᱜᱮ ᱵᱟᱝ ᱦᱩᱭ ᱞᱮᱱᱟ, ᱚᱲᱟᱜ ᱦᱚᱲ ᱵᱟᱠᱚ ᱨᱟᱹᱡᱤ ᱞᱮᱱ ᱠᱷᱟᱹᱛᱤᱨ᱾ ᱚᱱᱟ ᱵᱮᱜᱚᱨ ᱥᱩᱢᱤ ᱫᱚ ᱮᱴᱟᱜ ᱯᱩᱞᱤᱥ ᱠᱚᱲᱟ ᱥᱟᱞᱟᱜ ᱨᱚᱲ ᱞᱟᱸᱫᱟᱭ ᱮᱦᱚᱵ ᱠᱮᱫᱟ ᱟᱨ ᱜᱟᱭᱟᱱ ᱫᱚᱞ ᱦᱚᱸ ᱨᱟᱹᱯᱩᱫ ᱮᱱᱟ᱾ ᱩᱱᱤ ᱥᱩᱢᱤ ᱟᱨ ᱛᱮᱦᱮᱧᱤᱡ ᱥᱩᱢᱤ ᱵᱟᱱᱟ ᱦᱚᱲ ᱵᱷᱤᱛᱨᱤ ᱨᱮ ᱟᱹᱰᱤ ᱯᱷᱟᱨᱟᱠ, ᱡᱟᱹᱱᱤᱡ ᱚᱠᱛᱚ ᱨᱮᱭᱟᱜ ᱵᱚᱱᱚᱫᱚᱞ ᱠᱷᱟᱹᱛᱤᱨ᱾ ᱢᱮᱱᱠᱷᱟᱱ ᱱᱩᱭ ᱫᱚ ᱚᱠᱚᱭ? ᱱᱩᱭ ᱥᱟᱞᱟᱜ ᱨᱚᱲ ᱞᱟᱸᱫᱟ ᱦᱚᱸᱛᱚ ᱜᱟᱱᱚᱜ ᱜᱮᱭᱟ᱾ ᱤᱧ ᱠᱤ ᱵᱚᱭᱮᱥ ᱟᱠᱟᱱ ᱦᱚᱲ ᱞᱮᱠᱟᱧ ᱧᱮᱞᱚᱜ ᱜᱮᱭᱟ? ᱱᱤᱛᱚᱜ ᱱᱩᱱᱟᱹᱜ ᱧᱤᱫᱟᱹ ᱚᱸᱰᱮ ᱜᱮ ᱢᱮᱱᱟᱭᱟ, ᱪᱮᱫ ᱮ ᱪᱤᱠᱟᱹᱭᱮᱫᱟ? ᱩᱱᱤ ᱪᱮᱛᱟᱱ ᱨᱮ ᱡᱟᱦᱟᱱ ᱵᱮᱵᱟᱹᱲᱤᱡ ᱜᱷᱚᱴᱚᱱᱟ ᱵᱟᱝ ᱜᱷᱚᱴᱟᱜᱼᱟ ᱛᱚ? ᱵᱟᱝᱟ, ᱡᱟᱹᱱᱤᱡ ᱜᱟᱯᱟ ᱫᱚ ᱩᱱᱤᱭᱟᱜ ᱡᱟᱦᱟᱸ ᱨᱮ ᱛᱟᱦᱮᱸ ᱨᱮᱭᱟᱜ ᱵᱮᱵᱚᱥᱛᱟ ᱦᱩᱭᱩᱜᱼᱟ᱾ ᱚᱱᱟ ᱧᱤᱫᱟᱹ ᱯᱚᱫᱚᱱ ᱟᱹᱰᱤ ᱞᱮᱠᱟᱱᱟᱜ ᱠᱟᱛᱷᱟ ᱵᱷᱟᱵᱽᱱᱟ ᱵᱷᱟᱵᱽᱱᱟ ᱛᱮ ᱡᱟᱹᱯᱤᱫ ᱠᱮᱫᱟ᱾ ᱫᱚᱥᱟᱨ ᱦᱤᱞᱳᱜ ᱚᱯᱷᱤᱥ ᱥᱮᱱᱚᱜ ᱡᱮᱢᱚᱱᱮ ᱥᱟᱹᱛᱟᱹᱜᱼᱟ, ᱚᱱᱠᱟ ᱜᱮᱭ ᱥᱟᱹᱛ ᱮᱱᱟ᱾ ᱛᱚᱵᱮ ᱫᱟᱹᱲᱭᱟᱹ ᱦᱚᱭᱚ ᱠᱟᱛᱮ ᱱᱟᱯᱟᱭ ᱴᱷᱤᱠ ᱮ ᱥᱟᱡᱽ ᱵᱟᱡᱽ ᱮᱱᱟ᱾ ᱚᱱᱟ ᱚᱠᱛᱚ ᱡᱚᱵᱟᱭ ᱦᱮᱡ ᱮᱱᱟ᱾ ᱢᱩᱞᱩᱡ ᱢᱩᱞᱩᱡ ᱞᱟᱸᱫᱟ ᱠᱟᱛᱮᱭ ᱠᱩᱞᱤᱭᱮᱭᱟ, "ᱛᱮᱦᱮᱧ ᱫᱚ ᱫᱚᱢᱮᱢ ᱥᱟᱡᱽ ᱵᱟᱡᱽ ᱮᱱ ᱫᱚ? ᱚᱯᱷᱤᱥ ᱨᱮ ᱡᱟᱦᱟᱸᱭᱟᱜ ᱵᱟᱯᱞᱟ ᱢᱮᱱᱟᱜᱼᱟ ᱥᱮ ᱥᱮᱫᱟᱭ ᱞᱮᱠᱟ ᱡᱟᱦᱟᱸ ᱡᱟᱛᱨᱟ ᱠᱩᱲᱤ ᱛᱟᱲᱟᱜ ᱟᱠᱟᱫ ᱢᱮᱭᱟᱭ ᱰᱟᱦᱟᱨ ᱨᱮ ᱡᱟᱦᱟᱸ ᱨᱮ?" ᱡᱚᱵᱟᱜ ᱠᱟᱛᱷᱟ ᱟᱸᱡᱚᱢ ᱠᱟᱛᱮ ᱯᱚᱫᱚᱱᱮ ᱞᱟᱸᱫᱟᱭᱟ, ᱢᱮᱱᱟᱭ, "ᱵᱟᱝ, ᱟᱫᱚ ᱚᱱᱟ ᱵᱚᱭᱮᱥ ᱫᱚ ᱯᱟᱨᱚᱢ ᱟᱠᱟᱱᱟ᱾" ᱡᱚᱵᱟ, "ᱚᱠᱚᱭ ᱵᱟᱰᱟᱭ, ᱛᱚᱵᱮ ᱪᱟᱹᱠᱨᱤᱭᱟᱱ ᱥᱟᱱᱛᱟᱲᱟᱜ ᱵᱚᱭᱮᱥ ᱫᱚ ᱵᱟᱝ ᱞᱟᱦᱟᱜᱼᱟ ᱞᱟᱦᱟ ᱥᱮᱫ ᱫᱚ᱾" ᱵᱟᱱᱟ ᱦᱚᱲ ᱜᱮ ᱫᱚᱢᱮ ᱠᱤᱱ ᱞᱟᱸᱫᱟ ᱠᱮᱫᱟ᱾ ᱫᱟᱠᱟ ᱡᱚᱢ ᱠᱟᱛᱮ ᱯᱚᱫᱚᱱ ᱞᱚᱜᱚᱱᱮ ᱩᱰᱩᱠ ᱮᱱᱟ᱾ ᱫᱚᱢᱫᱚᱢ ᱥᱴᱮᱥᱚᱱ ᱥᱮᱫ ᱵᱟᱝ ᱛᱟᱲᱟᱢ ᱠᱟᱛᱮ ᱢᱚᱦᱰᱟᱭᱮᱱᱟᱭ ᱴᱟᱞᱟ ᱯᱟᱨᱠ ᱥᱮᱫ ᱞᱚᱜᱚᱱᱮ ᱛᱟᱲᱟᱢ ᱟᱠᱟᱫᱟ᱾ ᱥᱮᱱᱚᱜ ᱥᱮᱱᱚᱜ ᱛᱮ ᱟᱸᱡᱚᱢ ᱠᱮᱫᱟᱭ ᱴᱟᱞᱟ ᱯᱟᱨᱠ ᱨᱮ ᱜᱚᱡ ᱜᱚᱯᱚᱡ ᱦᱩᱭ ᱟᱠᱟᱱᱟ᱾ ᱵᱟᱝᱢᱟ ᱢᱟᱣᱵᱟᱫᱤᱭ ᱜᱚᱡ ᱚᱪᱚ ᱟᱠᱟᱱᱟ᱾ ᱟᱸᱡᱚᱢ ᱠᱟᱛᱮ ᱯᱚᱫᱚᱱ ᱵᱮᱡᱟᱭ ᱦᱟᱦᱟᱲᱟᱭᱮᱱᱟ᱾ ᱮᱱᱦᱚᱸ ᱞᱚᱜᱚᱱᱮ ᱞᱟᱦᱟ ᱥᱮᱱᱚᱜ ᱠᱟᱱᱟ᱾ ᱚᱱᱟ ᱫᱷᱟᱨᱮ ᱜᱟᱹᱰᱤ ᱥᱮᱱ ᱦᱤᱡᱩᱜ ᱦᱚᱸᱠᱚ ᱵᱚᱱᱫᱚ ᱟᱠᱟᱫᱟ᱾ ᱦᱩᱞᱟᱹ ᱪᱚᱢᱠᱟᱣ ᱞᱮᱠᱟ ᱚᱵᱚᱥᱛᱟ ᱥᱤᱨᱡᱚᱱ ᱟᱠᱟᱱᱟ᱾ ᱡᱟᱦᱟᱸ ᱞᱮᱠᱟᱛᱮ ᱯᱚᱫᱚᱱ ᱥᱮᱴᱮᱨᱮᱱᱟᱭ ᱥᱩᱢᱤ ᱡᱟᱦᱟᱸ ᱴᱷᱮᱱᱮ ᱫᱩᱲᱩᱵ ᱞᱮᱱᱟ, ᱚᱱᱟ ᱴᱷᱟᱶ ᱥᱩᱨ᱾ ᱢᱮᱱᱠᱷᱟᱱ ᱚᱸᱰᱮ ᱫᱚ ᱵᱟᱝ ᱮ ᱥᱮᱴᱮᱨ ᱫᱟᱲᱮᱭᱟᱫᱟ᱾ ᱚᱱᱟ ᱴᱷᱟᱶ ᱫᱚ ᱯᱩᱞᱤᱥ ᱠᱚ ᱮᱥᱮᱫ ᱫᱚᱦᱚ ᱟᱠᱟᱫᱟ᱾ ᱚᱠᱚᱭ ᱦᱚᱸ ᱵᱟᱠᱚ ᱞᱟᱦᱟ ᱦᱚᱪᱚ ᱟᱠᱚ ᱠᱟᱱᱟ᱾ ᱯᱚᱫᱚᱱ ᱠᱚᱭᱚᱜ ᱠᱮᱫᱟᱭ ᱡᱟᱦᱟᱸ ᱴᱷᱮᱱ ᱥᱩᱢᱤ ᱫᱩᱲᱩᱵ ᱞᱮᱱᱟ᱾ ᱦᱮᱸ, ᱚᱸᱰᱮ ᱜᱮᱛᱚ ᱥᱩᱢᱤᱭ ᱫᱩᱲᱩᱵ ᱞᱮᱱᱟ᱾ ᱮᱸᱰᱮᱠᱷᱟᱱ ᱥᱩᱢᱤ ᱜᱮᱭ ᱜᱚᱡ ᱦᱚᱪᱚ ᱟᱠᱟᱱᱟ᱾ ᱯᱚᱫᱚᱱᱟᱜ ᱠᱚᱲᱟᱢ ᱟᱹᱰᱤ ᱡᱳᱨ ᱛᱮ ᱫᱷᱟᱲᱟᱠ ᱫᱷᱟᱲᱟᱠᱚᱜ ᱠᱟᱱᱟ᱾ ᱴᱷᱟᱠᱮᱫ ᱴᱷᱟᱠᱮᱫ ᱛᱮ ᱥᱟᱦᱮᱫ ᱠᱮᱫᱟ᱾ ᱩᱫᱽᱜᱟᱹᱨᱚᱜ ᱠᱟᱱᱟ᱾ ᱜᱚᱡ ᱢᱟᱹᱲᱤ ᱫᱚ ᱯᱩᱞᱤᱥ ᱠᱚ ᱤᱫᱤ ᱟᱠᱟᱫᱟ, ᱢᱮᱱᱠᱷᱟᱱ ᱚᱱᱟ ᱴᱷᱟᱶ ᱫᱚᱠᱚ ᱜᱷᱮᱨᱟᱣ ᱮᱥᱮᱫ ᱟᱠᱟᱫᱟ ᱯᱩᱞᱤᱥ ᱠᱷᱚᱸᱫᱽᱨᱚᱱ ᱞᱟᱹᱜᱤᱫ ᱛᱮ᱾ ᱟᱡ ᱦᱚᱸᱛᱚ ᱦᱚᱞᱟ ᱥᱩᱢᱤ ᱥᱟᱞᱟᱜ ᱟᱹᱰᱤ ᱟᱹᱰᱤ ᱜᱷᱟᱹᱲᱤᱡ ᱮ ᱜᱟᱞᱢᱟᱨᱟᱣ ᱟᱠᱟᱫᱟ᱾ ᱴᱟᱠᱟ ᱦᱚᱸᱭ ᱮᱢ ᱠᱟᱣᱫᱮᱭᱟ ᱟᱨ ᱪᱟ ᱵᱤᱥᱠᱩᱴ ᱮ ᱧᱩ ᱡᱚᱢ ᱦᱚᱪᱚ ᱟᱠᱟᱫᱮᱭᱟ᱾ ᱯᱟᱪᱮᱫ ᱦᱚᱞᱟ ᱡᱟᱦᱟᱸᱭ ᱠᱚ ᱫᱤᱥᱟᱹ ᱵᱟᱲᱟ ᱟᱠᱟᱫᱮ ᱠᱷᱟᱱ ᱟᱡ ᱥᱩᱨ ᱨᱮᱜᱮ ᱵᱟᱨᱭᱟ ᱫᱤᱠᱩ ᱠᱤᱱ ᱜᱟᱞᱢᱟᱨᱟᱣᱮᱫ ᱠᱟᱱᱟ ᱵᱟᱝᱞᱟ ᱛᱮ᱾ ᱡᱷᱚᱛᱚᱭ ᱟᱸᱡᱚᱢ ᱠᱮᱫᱟ᱾ ᱢᱤᱫ ᱦᱚᱲ ᱟᱨ ᱢᱤᱫ ᱦᱚᱲᱮ ᱢᱮᱛᱟᱭ ᱠᱟᱱᱟ, "ᱱᱩᱭ ᱠᱩᱲᱤ ᱫᱚ ᱢᱟᱣᱵᱟᱫᱤᱭᱟᱜ ᱫᱚᱞ ᱨᱮᱭ ᱛᱟᱦᱮᱸ ᱠᱟᱱᱟ᱾ ᱚᱱᱟ ᱫᱚᱞ ᱠᱷᱚᱱᱟᱜ ᱮ ᱫᱟᱹᱲ ᱞᱮᱫ ᱛᱟᱦᱮᱸ ᱠᱟᱱᱟ᱾ ᱩᱱᱤ ᱴᱷᱮᱱ ᱵᱟᱝᱢᱟ ᱦᱟᱹᱛᱭᱟᱹᱨ ᱦᱚᱸ ᱛᱟᱦᱮᱸ ᱠᱟᱱᱟ ᱩᱱᱤᱭᱟᱜ ᱵᱮᱜᱽ ᱨᱮ᱾ ᱱᱩᱭ ᱯᱩᱞᱤᱥ ᱴᱷᱮᱱᱮ ᱥᱟᱵ ᱦᱚᱪᱚ ᱞᱮᱱᱠᱷᱟᱱ ᱟᱭᱢᱟ ᱵᱷᱤᱛᱨᱤ ᱠᱟᱛᱷᱟ ᱯᱩᱞᱤᱥ ᱠᱚ ᱵᱟᱰᱟᱭ ᱫᱟᱲᱮᱭᱟᱜᱼᱟ᱾ ᱚᱱᱟ ᱛᱮᱜᱮ ᱡᱟᱹᱱᱤᱡ ᱩᱱᱠᱩ ᱜᱮᱠᱚ ᱜᱚᱡ ᱟᱠᱟᱫᱮᱭᱟ ᱢᱮᱱᱛᱮ ᱵᱟᱰᱟᱭᱚᱜ ᱠᱟᱱᱟ᱾" ᱚᱱᱟ ᱠᱟᱛᱷᱟ ᱠᱚ ᱟᱸᱡᱚᱢ ᱠᱟᱛᱮ ᱯᱚᱫᱚᱱᱟᱜ ᱵᱚᱛᱚᱨ ᱫᱚ ᱛᱟᱹᱦᱩ ᱜᱮ ᱡᱟᱹᱥᱛᱤᱭᱮᱱᱟ᱾ ᱵᱟᱹᱭ ᱵᱟᱹᱭ ᱛᱮ ᱦᱚᱲ ᱜᱟᱫᱮᱞ ᱠᱷᱚᱱᱟᱜ ᱯᱟᱹᱪ ᱯᱟᱹᱪ ᱛᱮᱭ ᱚᱰᱚᱠᱮᱱᱟ᱾ ᱚᱠᱚᱭ ᱦᱚᱸ ᱵᱟᱠᱚ ᱫᱤᱥᱟᱹᱭᱮ ᱠᱟᱱᱟ ᱛᱚ᱾ ᱠᱟᱴᱟ ᱠᱤᱱ ᱵᱟᱝ ᱟᱯᱱᱟᱨᱚᱜ ᱠᱟᱱᱟ᱾ ᱵᱮᱡᱟᱭ ᱛᱷᱟᱨ ᱛᱷᱟᱨᱟᱜ ᱠᱟᱱᱟ᱾ ᱠᱚᱲᱟᱢ ᱨᱮᱭᱟᱜ ᱫᱷᱟᱲᱟᱠ ᱫᱷᱟᱲᱟᱠ ᱡᱟᱹᱥᱛᱤᱜ ᱠᱟᱱ ᱞᱮᱠᱟᱭ ᱟᱹᱭᱠᱟᱹᱣ ᱮᱫᱟ᱾ ᱫᱟᱜ ᱥᱮᱡ ᱦᱚᱸ ᱚᱥᱩᱨᱮ ᱠᱟᱱᱟ᱾ ᱚᱯᱷᱤᱥ ᱥᱮᱡ ᱵᱟᱝ ᱥᱟᱢᱟᱝ ᱠᱟᱛᱮ ᱢᱚᱦᱰᱟᱭᱮᱱᱟ ᱚᱲᱟᱜ ᱥᱮᱡ᱾ ᱢᱤᱫᱴᱮᱱ ᱯᱷᱟᱸᱠᱟ ᱨᱤᱠᱥᱟᱹ ᱯᱟᱨᱚᱢᱚᱜ ᱠᱟᱱ ᱛᱟᱦᱮᱸ᱾ ᱡᱟᱦᱟᱸ ᱞᱮᱠᱟᱛᱮᱭ ᱫᱮᱡ ᱮᱱᱟ ᱟᱨ ᱵᱟᱥᱟ ᱚᱲᱟᱜ ᱥᱮᱫ ᱞᱟᱜᱟᱭ ᱢᱮᱛᱟᱫᱮᱭᱟ᱾ ᱥᱮᱱᱚᱜ ᱥᱮᱱᱚᱜ ᱛᱮ ᱵᱷᱟᱵᱽᱱᱟᱜ ᱠᱟᱱᱟ, ᱥᱟᱹᱨᱤ ᱠᱤ ᱩᱱᱤ ᱫᱚ ᱥᱩᱢᱤ ᱥᱚᱨᱮᱱ? ᱥᱟᱹᱨᱤ ᱠᱤ ᱩᱱᱤ ᱫᱚ ᱢᱟᱣᱵᱟᱫᱤ ᱠᱟᱱᱟᱭ? ᱥᱮ ᱮᱴᱟᱜ ᱡᱟᱦᱟᱸᱭ ᱵᱤᱱ ᱫᱩᱥᱤ ᱥᱟᱱᱛᱟᱲ ᱠᱩᱲᱤ? ᱯᱚᱫᱚᱱ ᱴᱷᱮᱱ ᱠᱩᱠᱞᱤ ᱨᱮᱭᱟᱜ ᱛᱮᱞᱟ ᱫᱚ ᱵᱟᱝ ᱧᱟᱢ ᱞᱮᱱᱟ, ᱩᱱᱤ ᱫᱚ ᱚᱠᱚᱭ ᱠᱟᱱᱟᱭ ᱢᱮᱱᱛᱮ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱵᱟᱫᱚᱞ ᱦᱮᱢᱵᱨᱚᱢᱟᱜ ᱚᱞ ᱩᱱᱤ ᱫᱚ ᱚᱠᱚᱭ? ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱟᱯᱮ ᱠᱚ ᱞᱟᱹᱜᱤᱫ ᱟᱨᱦᱚᱸ ᱱᱟᱣᱟ ᱱᱟᱣᱟ ᱠᱟᱹᱦᱱᱤ ᱠᱚ ᱟᱛᱤᱧ ᱥᱟᱡᱟᱣ ᱥᱟᱯᱲᱟᱣ ᱠᱟᱛᱮᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱛᱮᱦᱮᱧ ᱞᱮᱠᱟ ᱫᱚ ᱱᱤᱱᱟᱹᱜ ᱜᱮ᱾ ᱢᱟ ᱮᱱᱠᱷᱟᱱ ᱡᱷᱚᱛᱚ ᱠᱚᱜᱮ ᱡᱚᱦᱟᱨ᱾